ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱭᱩᱴᱩᱵ ᱪᱮᱱᱮᱞ ᱛᱮ᱾ ᱟᱨ ᱛᱮᱦᱮᱧ ᱱᱟᱣᱟ ᱢᱤᱫᱴᱟᱝ ᱫᱤᱱ ᱨᱮ ᱱᱟᱣᱟ ᱢᱤᱫᱴᱟᱝ ᱵᱞᱚᱜ ᱮᱛᱚᱦᱚᱵᱮᱜᱼᱟ ᱞᱤᱧ ᱮᱠᱫᱚᱢ ᱥᱮᱛᱟᱜ ᱵᱮᱲᱟ ᱠᱷᱚᱱ ᱜᱮ᱾ ᱟᱨ ᱟᱯᱮ ᱡᱷᱚᱛᱚ ᱪᱮᱫ ᱞᱮᱠᱟ ᱢᱮᱱᱟᱜ ᱯᱮᱭᱟ, ᱠᱚᱢᱮᱱᱴ ᱨᱮ ᱱᱤᱦᱟᱹᱛ ᱞᱟᱹᱭ ᱛᱟᱵᱚᱱ ᱯᱮ ᱱᱟᱦᱟᱜ᱾ ᱟᱹᱞᱤᱧ ᱵᱟᱱᱟ ᱦᱚᱲ ᱟᱹᱰᱤ ᱵᱮᱥ ᱜᱮ ᱢᱮᱱᱟᱜ ᱞᱤᱧᱟ ᱱᱤᱛᱚᱜ ᱟᱯᱟᱛᱚᱛᱚ᱾ ᱟᱨ ᱛᱮᱦᱮᱧ ᱥᱮᱛᱟᱜ ᱠᱷᱚᱱ ᱡᱮ ᱵᱞᱚᱜ ᱴᱟ ᱮᱛᱚᱦᱚᱵ ᱟᱹᱞᱤᱧ, ᱮᱠᱫᱚᱢ ᱥᱮᱛᱟᱜ ᱫᱚ ᱵᱟᱝᱟ, ᱠᱟᱹᱴᱤᱡ ᱪᱩᱞᱩᱝ ᱵᱮᱲᱟ ᱫᱚ ᱦᱩᱭ ᱠᱟᱱ ᱜᱮᱭᱟ᱾ ᱥᱳᱱᱟ ᱫᱚ ᱡᱚᱢ ᱵᱟᱲᱟ ᱠᱟᱛᱮ ᱠᱟᱹᱢᱤ ᱥᱮᱱ ᱦᱩᱭᱱᱟᱭ ᱟᱨ ᱤᱧ ᱟᱯᱮ ᱥᱟᱶᱛᱮ ᱨᱚᱯᱚᱲ ᱨᱚᱯᱚᱲ ᱛᱮ ᱠᱟᱹᱢᱤ ᱮᱛᱚᱦᱚᱵ ᱮᱜ ᱤᱧ ᱤᱧᱟᱹᱜ᱾ ᱟᱨ ᱦᱳᱭ, ᱫᱮᱠᱷᱟᱭ ᱯᱮ ᱤᱧ ᱮᱠᱪᱩᱭᱮᱞᱤ ᱥᱮᱛᱟᱜ ᱵᱮᱲᱟ ᱵᱮᱨᱮᱫ ᱠᱟᱛᱮ ᱠᱤᱪᱷᱤ ᱠᱟᱹᱢᱤ ᱫᱚ ᱦᱩᱭ ᱞᱮᱱ ᱜᱮᱭᱟ᱾ ᱯᱟᱹᱪᱷᱞᱟᱹ ᱨᱮ ᱧᱮᱞ ᱫᱟᱲᱮᱭᱟᱜ ᱠᱟᱱᱟ ᱯᱮ, ᱵᱟᱨᱭᱟ ᱪᱮᱭᱟᱨ ᱨᱮ ᱢᱮᱱᱟᱜ᱾ ᱦᱚᱞᱟ ᱟᱹᱭᱩᱵ ᱵᱮᱲᱟ ᱡᱚᱛᱚ ᱞᱩᱜᱽᱲᱤ ᱠᱚ ᱡᱚᱵᱮ ᱠᱟᱛᱮ ᱫᱚᱦᱚ ᱞᱮᱜ ᱤᱧ, ᱛᱮᱦᱮᱧ ᱥᱮᱛᱟᱜ ᱵᱮᱲᱟ ᱮᱠᱫᱚᱢ ᱵᱮᱨᱮᱫ ᱠᱟᱛᱮ ᱜᱮ ᱥᱚᱵᱚᱫ ᱠᱟᱛᱮ ᱛᱟᱨᱯᱚᱨ ᱢᱟᱨᱠᱮᱴ ᱥᱮᱱ ᱞᱮᱱ ᱛᱟᱦᱮᱸᱧ᱾ ᱛᱚ ᱥᱚᱵᱚᱫ ᱠᱟᱛᱮ ᱡᱮ ᱛᱟᱥᱮ ᱦᱚᱴᱚ ᱞᱮᱜ ᱤᱧ, ᱚᱱᱟ ᱵᱷᱤᱛᱨᱤ ᱨᱮ ᱠᱤᱪᱷᱤ ᱫᱚ ᱨᱚᱦᱚᱲ ᱦᱩᱭ ᱠᱟᱱᱟ, ᱚᱞᱨᱮᱰᱤ ᱨᱚᱦᱚᱲ ᱦᱩᱭ ᱠᱟᱱᱟ᱾ ᱥᱮᱛᱟᱜ ᱠᱷᱚᱱ ᱮᱛᱚ ᱪᱚᱨᱚᱠ ᱥᱤᱛᱩᱝ ᱛᱟᱦᱮᱸ ᱞᱮᱱᱟ ᱡᱮ ᱚᱨᱫᱷᱮᱠ ᱴᱟ ᱨᱚᱦᱚᱲ ᱪᱟᱵᱟ ᱠᱟᱱᱟ, ᱟᱨ ᱠᱤᱪᱷᱤ ᱫᱚ ᱢᱮᱱᱟᱜ ᱜᱮᱭᱟ, ᱧᱮᱞ ᱫᱟᱲᱮᱭᱟᱜ ᱠᱟᱱᱟ ᱯᱮ, ᱚᱱᱟ ᱮᱠᱷᱚᱱᱳ ᱟᱹᱣᱨᱤ ᱨᱚᱦᱚᱲᱚᱜᱼᱟ᱾ ᱟᱨ ᱮᱠᱪᱩᱭᱮᱞᱤ ᱛᱮᱦᱮᱧᱟᱜ ᱢᱟᱱᱮ ᱣᱮᱫᱟᱨ ᱴᱟ ᱠᱟᱹᱴᱤᱡ ᱪᱩᱞᱩᱝ ᱟᱞᱜᱟ ᱴᱟᱭᱤᱯ ᱟᱨᱠᱤ᱾ ᱥᱮᱛᱟᱜ ᱠᱷᱚᱱ ᱟᱹᱰᱤ ᱡᱳᱨ ᱥᱤᱛᱩᱝ ᱠᱮᱜᱼᱟᱭ, ᱥᱤᱛᱩᱝ ᱠᱮᱜᱼᱟᱭ, ᱢᱮᱱᱠᱷᱟᱱ ᱱᱤᱛᱚᱜ ᱫᱚ ᱠᱟᱹᱴᱤᱡ ᱪᱩᱞᱩᱝ ᱢᱟᱱᱮ ᱫᱟᱜ ᱞᱮᱜᱼᱟᱭ, ᱠᱤᱪᱷᱩ ᱜᱷᱟᱹᱲᱤᱡ ᱞᱟᱦᱟᱨᱮ ᱫᱟᱜ ᱞᱮᱜᱼᱟᱭ ᱟᱨᱠᱤ᱾ ᱛᱚ ᱱᱤᱛᱚᱜ ᱫᱚ ᱠᱚᱢ ᱟᱠᱟᱱᱟ, ᱫᱟᱜ ᱫᱚ ᱵᱟᱭ ᱫᱟᱜᱮᱜᱼᱟ, ᱢᱮᱱᱠᱷᱟᱱ ᱤᱧ ᱫᱚ ᱟᱨ ᱵᱟᱝ ᱪᱟᱞᱟᱜ ᱥᱟᱱᱟᱧ ᱠᱟᱱᱟ ᱪᱮᱛᱟᱱ ᱨᱮ᱾ ᱱᱤᱛᱚᱜ ᱫᱚ ᱟᱨ ᱠᱟᱹᱴᱤᱡ ᱦᱟᱞᱠᱟ ᱦᱟᱞᱠᱟ ᱥᱤᱛᱩᱝ ᱫᱚ ᱨᱟᱠᱟᱵ ᱟᱠᱟᱱᱟ, ᱢᱮᱱᱠᱷᱟᱱ ᱤᱧ ᱫᱚ ᱵᱟᱝ ᱪᱟᱞᱟᱜ ᱥᱟᱱᱟᱧ ᱠᱟᱱᱟ, ᱚᱱᱟ ᱠᱷᱟᱹᱛᱤᱨ ᱛᱮ ᱱᱚᱣᱟ ᱠᱚᱫᱚ ᱚᱲᱟᱜ ᱨᱮᱜᱮ ᱛᱟᱥᱮᱭᱟᱹᱧ ᱱᱟᱦᱟᱜ᱾ ᱟᱨ ᱦᱳᱭ, ᱢᱟᱨᱠᱮᱴ ᱥᱮᱱ ᱞᱮᱱᱟᱹᱧ, ᱛᱚ ᱢᱟᱨᱠᱮᱴ ᱠᱷᱚᱱ ᱢᱤᱫᱴᱟᱝ ᱦᱟᱹᱠᱩ ᱟᱹᱜᱩ ᱠᱟᱹᱧ, ᱵᱟᱨ ᱨᱚᱠᱚᱢ ᱦᱟᱹᱠᱩ ᱟᱹᱜᱩ ᱠᱟᱹᱧ, ᱛᱚ ᱚᱱᱟ ᱵᱷᱤᱛᱨᱤ ᱨᱮ ᱢᱤᱫᱴᱟᱝ ᱨᱮᱥᱤᱯᱤ ᱵᱮᱱᱟᱣᱤᱧ ᱱᱟᱦᱟᱜ᱾ ᱛᱚ ᱠᱟᱹᱴᱤᱡ ᱤᱭᱩᱱᱤᱠ ᱴᱟᱭᱤᱯ ᱨᱮᱥᱤᱯᱤ, ᱚᱱᱟ ᱡᱷᱚᱛᱚ ᱦᱚᱲ ᱜᱮ ᱠᱚᱨᱟᱣ ᱠᱟᱜ ᱯᱮ ᱠᱚᱢ ᱵᱮᱥᱤ ᱚᱲᱟᱜ ᱨᱮ ᱴᱨᱟᱭ, ᱛᱟᱦᱚᱸ ᱤᱧ ᱤᱧᱟᱹᱜ ᱞᱮᱠᱟᱛᱮ ᱵᱮᱱᱟᱣᱤᱧ, ᱛᱚ ᱚᱱᱟ ᱦᱚᱸ ᱟᱯᱮ ᱥᱟᱶᱛᱮ ᱥᱮᱭᱟᱨᱮᱫ ᱯᱮ, ᱧᱮᱞ ᱛᱟᱵᱚᱱ ᱯᱮ ᱱᱟᱦᱟᱜ᱾ ᱛᱚ ᱱᱚᱣᱟ ᱠᱚ ᱱᱤᱛᱚᱜ ᱚᱲᱟᱜ ᱨᱮᱜᱮ ᱛᱟᱥᱮᱭᱟᱹᱧ᱾ ᱵᱟᱦᱟᱨᱮ ᱱᱚᱰᱮ ᱢᱤᱫᱴᱟᱝ ᱵᱟᱵᱮᱨ ᱢᱮᱱᱟᱜᱼᱟ, ᱫᱮᱠᱷᱟ ᱠᱟᱜ ᱯᱮᱭᱟᱹᱧ ᱢᱟᱲᱟᱝ ᱠᱷᱚᱱ ᱜᱮ᱾ ᱮᱠᱪᱩᱭᱮᱞᱤ ᱚᱲᱟᱜ ᱨᱮ ᱱᱚᱝᱠᱟ ᱵᱟᱵᱮᱨ ᱠᱚ ᱵᱟᱹᱞᱤᱧ ᱠᱩᱥᱤᱜ ᱜᱮᱭᱟᱞᱤᱧ ᱟᱠᱟ ᱵᱟᱲᱟ, ᱢᱮᱱᱠᱷᱟᱱ ᱱᱚᱝᱠᱟ ᱫᱟᱜ ᱡᱟᱹᱯᱩᱫ ᱫᱤᱱ ᱨᱮᱢᱟ ᱠᱟᱹᱴᱤᱡ ᱫᱚᱨᱠᱟᱨ ᱜᱮᱭᱟ, ᱵᱟᱝᱠᱷᱟᱱ ᱢᱟ ᱵᱟᱝ ᱨᱚᱦᱚᱲᱚᱜᱼᱟ᱾ ᱟᱨ ᱥᱳᱱᱟ ᱠᱟᱱᱰᱚ ᱧᱮᱞ ᱛᱟᱭ ᱯᱮ, ᱱᱚᱜᱼᱚᱭ ᱱᱚᱰᱮ ᱮᱠᱥᱴᱮᱱᱥᱚᱱ ᱠᱚᱨᱰ ᱠᱚ ᱢᱮᱱᱟᱜ ᱜᱮᱭᱟ, ᱪᱟᱨᱡᱟᱨ ᱠᱚ, ᱱᱚᱜᱼᱚᱭ ᱯᱟᱣᱟᱨ ᱵᱮᱝᱠ ᱠᱚ, ᱱᱚᱜᱼᱚᱭ ᱟᱡᱟᱜ ᱵᱚᱠᱥ ᱢᱚᱠᱥ ᱠᱚ, ᱱᱚᱣᱟ ᱠᱚ ᱢᱮᱱᱟᱜ ᱜᱮᱭᱟ ᱱᱚᱰᱮ᱾ ᱟᱨ ᱱᱚᱣᱟ ᱨᱮ ᱜᱤᱛᱤᱡ ᱞᱮᱭᱟᱭ, ᱛᱚ ᱱᱚᱣᱟ ᱫᱚ ᱵᱟᱭ ᱨᱟᱠᱟᱵ ᱟᱠᱟᱭ, ᱱᱚᱰᱮ ᱱᱚᱝᱠᱟ ᱜᱮ ᱫᱚᱦᱚ ᱦᱚᱴᱚ ᱟᱠᱟᱭ, ᱱᱚᱣᱟ ᱱᱤᱛᱚᱜ ᱨᱟᱠᱟᱵ ᱦᱩᱭᱩᱜᱼᱟ ᱱᱟᱦᱟᱜ᱾ ᱟᱨ ᱦᱳᱭ, ᱛᱮᱦᱮᱧ ᱢᱟᱨᱠᱮᱴ ᱠᱷᱚᱱ ᱱᱚᱣᱟ ᱟᱲᱟᱜ ᱫᱚ ᱟᱹᱜᱩ ᱞᱮᱭᱟ ᱞᱤᱧ, ᱵᱟᱨᱭᱟ ᱟᱲᱟᱜ, ᱵᱟᱨᱭᱟ ᱫᱚ ᱵᱟᱝᱟ, ᱯᱮᱭᱟ ᱵᱤᱸᱰᱟᱹ ᱟᱲᱟᱜ᱾ ᱟᱨ ᱱᱚᱜᱼᱚᱭ ᱥᱟᱱᱛᱟᱲ ᱛᱮ ᱪᱮᱫ ᱞᱟᱹᱭ ᱜᱮᱭᱟ ᱠᱚ, ᱱᱚᱣᱟ ᱠᱚᱢᱮᱱᱴ ᱨᱮ ᱞᱟᱹᱭ ᱛᱟᱵᱚᱱ ᱯᱮ ᱱᱟ᱾ ᱟᱨ ᱱᱚᱜᱼᱚᱭ ᱱᱚᱣᱟ ᱩᱞ ᱟᱹᱜᱩ ᱟᱠᱟᱫ ᱞᱤᱧ᱾ ᱮᱠᱪᱩᱭᱮᱞᱤ ᱟᱞᱜᱟ ᱴᱟᱭᱤᱯ ᱩᱞ ᱛᱟᱦᱮᱸ ᱞᱮᱱ ᱜᱮᱭᱟ, ᱢᱮᱱᱠᱷᱟᱱ ᱥᱳᱱᱟ ᱞᱟᱹᱭ ᱠᱮᱜᱼᱟ ᱡᱮ ᱱᱚᱣᱟ ᱩᱞ ᱩᱱᱤ ᱡᱚᱢ ᱥᱟᱱᱟ ᱠᱟᱫᱮᱭᱟ, ᱞᱟᱹᱭᱟ ᱱᱚᱣᱟ ᱱᱟᱠᱤ ᱡᱟᱹᱥᱛᱤ ᱦᱮᱲᱮᱢ ᱵᱩᱡᱷᱟᱹᱜ ᱜᱮᱭᱟ᱾ ᱛᱚ ᱫᱮᱠᱷᱤ, ᱢᱤᱫᱴᱟᱝ ᱟᱜ ᱫᱟᱢ ᱜᱮ ᱦᱩᱭᱱᱟ 25 ᱴᱟᱠᱟ, ᱟᱨ ᱚᱠᱟᱨᱮ ᱟᱹᱞᱤᱧ 1 ᱠᱤᱞᱳ ᱟᱹᱜᱩᱭ ᱜᱮᱭᱟᱞᱤᱧ, 1.5 ᱠᱤᱞᱳ ᱟᱹᱜᱩᱭ ᱜᱮᱭᱟᱞᱤᱧ 50 ᱴᱟᱠᱟ ᱛᱮ, ᱟᱨ ᱱᱚᱣᱟ ᱨᱮᱱᱟᱜ ᱫᱟᱢ ᱦᱩᱭᱩᱜ ᱠᱟᱱᱟ 25 ᱴᱟᱠᱟ᱾ ᱟᱨ ᱫᱟᱠᱟ ᱚᱲᱟᱜ ᱨᱮᱱᱟᱜ ᱚᱵᱚᱥᱛᱷᱟ ᱮᱠᱷᱚᱱᱳ ᱯᱩᱨᱟᱹ ᱴᱷᱤᱠ ᱴᱷᱟᱠ ᱵᱟᱝᱟ᱾ ᱟᱨ ᱦᱳᱭ, ᱧᱮᱞ ᱫᱟᱲᱮᱭᱟᱜ ᱠᱟᱱᱟ ᱯᱮ, ᱱᱚᱜᱼᱚᱭ ᱠᱟᱭᱨᱟ ᱥᱟᱠᱟᱢ ᱟᱹᱜᱩ ᱠᱟᱜ ᱞᱤᱧ᱾ ᱱᱚᱣᱟ ᱠᱟᱭᱨᱟ ᱥᱟᱠᱟᱢ ᱨᱮᱜᱮ ᱵᱮᱱᱟᱣ ᱟᱹᱞᱤᱧ ᱱᱟᱦᱟᱜ ᱚᱱᱟ ᱨᱮᱥᱤᱯᱤᱴᱟ᱾ ᱛᱚ ᱱᱚᱜᱼᱚᱭ ᱦᱟᱹᱠᱩ ᱱᱚᱰᱮ ᱢᱮᱱᱟᱜ ᱜᱮᱭᱟ, ᱱᱚᱣᱟ ᱫᱚ ᱵᱟᱝᱟ, ᱵᱷᱤᱛᱨᱤ ᱨᱮ ᱟᱨᱚ ᱦᱩᱰᱤᱧ ᱦᱩᱰᱤᱧ ᱦᱟᱹᱠᱩ ᱢᱮᱱᱟᱜᱼᱟ᱾ ᱦᱩᱰᱤᱧ ᱦᱩᱰᱤᱧ ᱦᱟᱹᱠᱩ ᱫᱤᱭᱮ ᱵᱮᱱᱟᱣ ᱤᱧ ᱱᱚᱣᱟ ᱟᱹᱨᱩᱵ ᱦᱩᱭᱩᱜᱼᱟ, ᱯᱷᱨᱤᱡᱽ ᱠᱷᱚᱱ ᱩᱰᱩᱠ ᱠᱤᱧ᱾ ᱟᱨ ᱱᱚᱜᱼᱚᱭ ᱱᱚᱣᱟ ᱠᱚ ᱠᱟᱹᱴᱤᱡ ᱥᱚᱡᱟᱨ ᱵᱟᱲᱟ ᱞᱟᱹᱜᱤᱫ᱾ ᱛᱚ ᱠᱟᱹᱴᱤᱡ ᱥᱚᱡᱟᱨ ᱵᱟᱲᱟ ᱞᱟᱹᱜᱤᱫ ᱚᱲᱟᱜ ᱠᱚ, ᱛᱟᱨᱯᱚᱨᱮ ᱨᱮᱥᱤᱯᱤᱴᱟ ᱥᱮᱭᱟᱨ ᱮᱫ ᱯᱮᱭᱟᱹᱧ ᱱᱟᱦᱟᱜ᱾ ᱛᱚ ᱦᱳᱭ, ᱵᱟᱹᱴᱤ ᱠᱚ ᱡᱷᱚᱛᱚ ᱜᱩᱪᱷᱟᱹ ᱠᱟᱛᱮ ᱱᱚᱰᱮ ᱫᱚᱦᱚ ᱦᱩᱭ ᱠᱮᱜ᱾ ᱟᱨ ᱱᱚᱜᱼᱚᱭ ᱠᱟᱭᱨᱟ ᱥᱟᱠᱟᱢ ᱦᱚᱸ ᱜᱮᱫ ᱠᱟᱛᱮ ᱫᱚᱦᱚ ᱠᱟᱜ ᱤᱧ, ᱧᱮᱞ ᱫᱟᱲᱮᱭᱟᱜ ᱠᱟᱱᱟ ᱯᱮ, ᱱᱚᱣᱟ ᱨᱮᱜᱮ ᱵᱮᱱᱟᱣ ᱤᱧ ᱦᱟᱸᱜ᱾ ᱟᱨ ᱡᱮᱴᱟ ᱯᱷᱟᱭᱱᱟᱞᱤ ᱫᱮᱠᱷᱟᱭ ᱯᱮᱭᱟᱹᱧ ᱦᱟᱹᱠᱩ, ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱜᱼᱚᱭ ᱱᱚᱣᱟ ᱦᱟᱹᱠᱩ, ᱱᱚᱣᱟ ᱫᱚ ᱩᱲᱤᱭᱟ ᱨᱮᱢᱟ ᱠᱚᱨᱟᱱᱰᱤ ᱞᱟᱹᱭ ᱜᱮᱭᱟ ᱠᱚ, ᱟᱨ ᱵᱮᱝᱜᱚᱞᱤ ᱛᱮ I think ᱡᱟᱯᱟᱱᱤ ᱯᱩᱴᱤ ᱵᱟ ᱡᱟᱦᱟᱱᱟᱜ ᱠᱚ ᱞᱟᱹᱭ ᱜᱮᱭᱟ ᱠᱚ, ᱥᱟᱱᱛᱟᱲ ᱛᱮ ᱪᱮᱫ ᱞᱟᱹᱭ ᱜᱮᱭᱟ ᱠᱚ ᱵᱟᱝ ᱵᱟᱰᱟᱭ᱾ ᱮᱠᱪᱩᱭᱮᱞᱤ ᱱᱚᱣᱟ ᱫᱚ ᱦᱩᱭᱩᱜ ᱠᱟᱱᱟ ᱮᱠᱫᱚᱢ ᱴᱟᱴᱠᱟ ᱦᱟᱹᱠᱩ, ᱢᱟᱱᱮ ᱛᱮᱦᱮᱧ ᱜᱮ ᱥᱟᱵ ᱟᱠᱟᱫ ᱠᱚ᱾ ᱥᱟᱢᱟᱝ ᱨᱮ ᱢᱤᱫᱴᱟᱝ ᱜᱟᱹᱰᱭᱟᱹ ᱛᱟᱦᱮᱸ ᱞᱮᱱᱟ, ᱚᱱᱟ ᱜᱟᱹᱰᱭᱟᱹ ᱠᱷᱚᱱ ᱥᱟᱵ ᱠᱟᱛᱮ ᱟᱹᱠᱷᱨᱤᱧᱮᱫ ᱛᱟᱦᱮᱸᱫ ᱠᱚ ᱯᱩᱨᱟᱹ ᱴᱟᱴᱠᱟ ᱴᱟᱴᱠᱟ ᱦᱟᱹᱠᱩ᱾ ᱟᱹᱞᱤᱧ ᱫᱚ ᱱᱚᱨᱢᱟᱞ ᱜᱮ ᱟᱲᱟᱜ ᱠᱚ ᱠᱤᱨᱤᱧ ᱥᱮᱱ ᱞᱮᱱ ᱛᱟᱦᱮᱸ ᱞᱤᱧ, ᱢᱟᱨᱠᱮᱴ ᱠᱚ ᱵᱟᱝᱟ, ᱱᱚᱣᱟ ᱪᱷᱚᱠᱚ ᱫᱚᱠᱟᱱ ᱨᱮ ᱠᱟᱹᱴᱤᱡ ᱪᱩᱞᱩᱝ ᱥᱮᱱ ᱞᱮᱱ ᱛᱟᱦᱮᱸ ᱞᱤᱧ ᱟᱲᱟᱜ ᱠᱚ ᱟᱹᱜᱩ ᱞᱟᱹᱜᱤᱫ᱾ ᱛᱚ ᱧᱮᱞ ᱠᱮᱫ ᱞᱤᱧ ᱡᱮ ᱚᱸᱰᱮ ᱟᱹᱠᱷᱨᱤᱧᱮᱫᱼᱟ ᱠᱚ, ᱛᱚ ᱚᱱᱟ ᱴᱟᱭᱤᱢ ᱨᱮ ᱦᱟᱛᱟᱣ ᱠᱮᱫ ᱞᱤᱧ, ᱟᱹᱰᱤ ᱫᱤᱱ ᱯᱚᱨᱮ ᱧᱟᱢ ᱠᱮᱫ ᱞᱤᱧ, ᱛᱚ ᱴᱟᱴᱠᱟ ᱴᱟᱴᱠᱟ ᱯᱩᱨᱟᱹ ᱦᱟᱹᱠᱩ᱾ ᱛᱚ ᱦᱳᱭ, ᱛᱚ ᱱᱚᱣᱟ ᱨᱮᱱᱟᱜ ᱨᱮᱥᱤᱯᱤ ᱫᱮᱠᱷᱟᱣ ᱯᱮᱭᱟᱹᱧ ᱱᱟᱦᱟᱜ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱥᱮᱬᱟ ᱜᱮᱭᱟ, ᱱᱚᱜᱼᱚᱭ ᱱᱚᱣᱟ ᱫᱚ ᱥᱮᱬᱟ ᱜᱮᱭᱟ, ᱠᱤᱪᱷᱩ ᱠᱤᱪᱷᱩ ᱥᱮᱬᱟ ᱢᱮᱱᱟᱜᱼᱟ᱾ ᱱᱚᱣᱟ ᱫᱚ ᱢᱳᱣᱨᱟᱞᱤ ᱞᱟᱹᱭ ᱜᱮᱭᱟ ᱠᱚ, ᱱᱚᱣᱟ ᱢᱳᱣᱨᱟᱞᱤ᱾ ᱟᱨ ᱢᱳᱣᱨᱟᱞᱤ ᱦᱟᱹᱠᱩ ᱜᱮ, ᱯᱩᱸᱴᱷᱤ ᱦᱟᱹᱠᱩ ᱫᱚ ᱵᱟᱝ ᱠᱟᱱᱟ, ᱱᱚᱣᱟ ᱫᱚ ᱢᱳᱣᱨᱟᱞᱤ ᱡᱚᱛᱚ᱾ ᱛᱚ ᱴᱷᱤᱠ ᱜᱮᱭᱟ, ᱱᱚᱣᱟ ᱥᱟᱞᱟ ᱞᱟᱹᱜᱤᱫ᱾ ᱟᱨ ᱱᱚᱣᱟ ᱫᱚ ᱱᱤᱛᱚᱜ ᱟᱹᱨᱩᱵ ᱠᱟᱛᱮ ᱫᱚᱦᱚ ᱠᱟᱜ ᱤᱧ ᱱᱟ ᱯᱷᱨᱤᱡᱽ ᱨᱮ᱾ ᱛᱮᱦᱮᱧ ᱫᱚ ᱵᱟᱝ ᱪᱚᱸᱫᱟᱭᱤᱧ ᱱᱚᱣᱟ ᱫᱚ, ᱱᱚᱣᱟ ᱫᱚ ᱜᱟᱯᱟ ᱠᱚᱥᱮᱱ ᱪᱚᱸᱫᱟᱭᱤᱧ ᱦᱟᱸᱜ᱾ ᱛᱚ ᱱᱚᱜᱼᱚᱭ ᱱᱚᱰᱮ ᱡᱷᱚᱛᱚ ᱤᱱᱜᱨᱮᱰᱤᱭᱮᱱᱴᱥ ᱫᱚᱦᱚ ᱠᱟᱜ ᱟᱹᱧ, ᱪᱮᱫ ᱪᱮᱫ ᱞᱟᱜᱟᱜᱼᱟ ᱱᱚᱣᱟ ᱨᱮᱥᱤᱯᱤ ᱞᱟᱹᱜᱤᱫ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ, ᱱᱚᱣᱟ ᱫᱚ ᱦᱩᱭᱩᱜ ᱠᱟᱱᱟ ᱢᱮᱱ ᱤᱱᱜᱨᱮᱰᱤᱭᱮᱱᱴᱥ ᱦᱟᱹᱠᱩ, ᱚᱱᱟ ᱦᱩᱰᱤᱧ ᱦᱩᱰᱤᱧ ᱪᱩᱱᱟᱹ ᱦᱟᱹᱠᱩ ᱵᱮᱥ ᱞᱮᱠᱟ ᱟᱹᱨᱩᱵ ᱠᱟᱛᱮ ᱯᱟᱨᱪᱟ ᱠᱟᱛᱮ ᱫᱚᱦᱚ ᱠᱟᱜ ᱟᱹᱧ᱾ ᱟᱨ ᱱᱚᱣᱟ ᱥᱟᱶᱛᱮ ᱡᱟ ᱡᱟ ᱞᱟᱜᱟᱜ ᱠᱟᱱᱟ, ᱯᱮᱸᱭᱟᱡᱽ ᱠᱟᱹᱴᱤᱡ ᱪᱩᱞᱩᱝ, ᱴᱚᱢᱮᱴᱳ, ᱟᱨ ᱱᱚᱰᱮ ᱢᱮᱱᱟᱜᱼᱟ ᱟᱫᱟ, ᱨᱟᱹᱥᱩᱱ ᱟᱨ ᱥᱚᱨᱥᱮ ᱢᱤᱫ ᱥᱟᱶᱛᱮ ᱯᱮᱥᱴ ᱠᱟᱛᱮ ᱫᱚᱦᱚ ᱠᱟᱜ ᱟᱹᱧ, ᱱᱚᱣᱟ ᱠᱟᱹᱴᱤᱡ ᱞᱟᱜᱟᱜᱼᱟ᱾ ᱟᱨ ᱱᱚᱣᱟ ᱫᱚ ᱦᱩᱭᱩᱜ ᱠᱟᱱᱟ ᱥᱩᱱᱩᱢ᱾ ᱟᱨ ᱱᱚᱰᱮ ᱢᱮᱱᱟᱜᱼᱟ ᱜᱩᱸᱰᱤ ᱢᱚᱥᱞᱟ᱾ ᱜᱩᱸᱰᱤ ᱢᱚᱥᱞᱟ ᱵᱷᱤᱛᱤᱨ ᱨᱮ ᱥᱟᱥᱟᱝ ᱜᱩᱸᱰᱤ, ᱢᱟᱹᱨᱤᱪ ᱜᱩᱸᱰᱤ, ᱱᱚᱣᱟ ᱫᱚ ᱜᱚᱨᱚᱢ ᱢᱚᱥᱞᱟ, ᱡᱤᱨᱮ ᱜᱩᱸᱰᱤ ᱟᱨ ᱫᱷᱚᱱᱤᱭᱟ ᱜᱩᱸᱰᱤ, ᱟᱨ ᱱᱚᱣᱟ ᱠᱟᱹᱴᱤᱡ ᱪᱩᱞᱩᱝ ᱵᱩᱞᱩᱝ ᱟᱨ ᱵᱟᱨᱭᱟ ᱵᱮᱨᱮᱞ ᱢᱟᱹᱨᱤᱪ, ᱟᱨ ᱵᱟᱥ ᱱᱚᱣᱟ ᱜᱮ ᱞᱟᱜᱟᱜᱼᱟ᱾ ᱱᱤᱛᱚᱜ ᱢᱟᱠᱷᱟ ᱞᱟᱹᱜᱤᱫ ᱡᱷᱚᱛᱚ ᱠᱤᱪᱷᱩ, ᱛᱟᱨᱯᱚᱨᱮ ᱫᱮᱠᱷᱟᱭ ᱯᱮ᱾ ᱛᱚ ᱱᱚᱜᱼᱚᱭ ᱯᱷᱟᱭᱱᱟᱞ ᱧᱮᱞ ᱫᱟᱲᱮᱭᱟᱜ ᱠᱟᱱᱟ ᱯᱮ, ᱡᱷᱚᱛᱚ ᱜᱮ ᱤᱧ ᱨᱮᱰᱤ ᱦᱩᱭ ᱠᱮᱜ ᱤᱧ᱾ ᱢᱤᱫᱴᱟᱝ, ᱵᱟᱨᱭᱟ, ᱯᱮᱭᱟ, ᱯᱩᱱᱭᱟ, ᱢᱚᱬᱮ ᱜᱚᱴᱟ ᱯᱤᱥ ᱦᱩᱭ ᱠᱟᱱᱟ᱾ ᱟᱨ ᱛᱤᱱᱟᱹᱜ ᱪᱚᱨᱚᱠ ᱧᱮᱞᱚᱜ ᱠᱟᱱᱟ ᱥᱮ? ᱱᱚᱜᱼᱚᱭ ᱱᱚᱣᱟ ᱯᱞᱮᱴ ᱦᱚᱸ ᱠᱟᱭᱨᱟ ᱥᱟᱠᱟᱢ ᱨᱮᱱᱟᱜ ᱰᱤᱡᱟᱭᱤᱱ ᱟᱨ ᱚᱱᱟ ᱪᱮᱛᱟᱱ ᱨᱮ ᱚᱨᱤᱡᱤᱱᱟᱞ ᱠᱟᱭᱨᱟ ᱥᱟᱠᱟᱢ᱾ ᱛᱚ ᱪᱚᱞᱚ ᱯᱨᱚᱥᱮᱥ ᱴᱟ ᱫᱮᱠᱷᱟ ᱞᱮᱜᱤᱧ᱾ ᱟᱨ ᱦᱳᱭ, ᱤᱧ ᱫᱚ ᱤᱧᱟᱹᱜ ᱯᱨᱚᱥᱮᱥ ᱛᱮ ᱵᱮᱱᱟᱣ ᱤᱧ, ᱚᱨᱤᱡᱤᱱᱟᱞ ᱯᱨᱚᱥᱮᱥ ᱠᱚ ᱟᱞᱜᱟ ᱜᱮᱭᱟ ᱠᱤ ᱢᱤᱢᱤᱫᱴᱟᱝ ᱦᱚᱲᱟᱜ ᱢᱤᱢᱤᱫᱴᱟᱝ ᱯᱨᱚᱥᱮᱥ ᱛᱟᱦᱮᱱ ᱜᱮᱭᱟ᱾ ᱛᱚ ᱤᱧ ᱚᱠᱟ ᱞᱮᱠᱟ ᱵᱮᱱᱟᱣ ᱜᱤᱧ ᱚᱱᱠᱟ ᱜᱮ ᱵᱮᱱᱟᱣ ᱤᱧ᱾ ᱛᱚ ᱟᱹᱰᱤ ᱫᱤᱱ ᱯᱚᱨᱮ ᱵᱮᱱᱟᱣ ᱤᱧ, ᱱᱚᱝᱠᱟ ᱟᱹᱰᱤ ᱥᱮᱫᱟᱭ ᱨᱮ ᱵᱮᱱᱟᱣ ᱞᱤᱧ᱾ ᱟᱨ ᱤᱧ ᱢᱟ ᱵᱮᱱᱟᱣ ᱞᱮᱠᱷᱟᱱ ᱢᱟ ᱥᱮᱭᱟᱨ ᱠᱮᱯᱮ ᱦᱩᱱᱟᱹᱝ᱾ ᱟᱨ ᱱᱚᱣᱟ ᱜᱮ ᱟᱹᱰᱤ ᱫᱤᱱ ᱯᱚᱨᱮ ᱵᱮᱱᱟᱣ ᱤᱧ ᱱᱟᱦᱟᱜ, ᱛᱚ ᱪᱮᱫ ᱞᱮᱠᱟ ᱦᱩᱭᱩᱜ ᱠᱟᱱᱟ ᱚᱱᱟ ᱯᱷᱟᱭᱱᱟᱞ ᱨᱮ ᱢᱩᱪᱟᱹᱫ ᱨᱮ ᱥᱳᱱᱟ ᱞᱟᱹᱭᱟᱭ ᱱᱟᱦᱟᱜ ᱡᱚᱢ ᱠᱟᱛᱮ᱾ ᱛᱚ ᱪᱚᱞᱚ ᱵᱮᱱᱟᱣ ᱞᱮᱜᱤᱧ᱾ ᱛᱚ ᱠᱟᱹᱴᱤᱡ ᱪᱩᱞᱩᱝ ᱥᱩᱱᱩᱢ ᱮᱢᱚᱜ ᱤᱧ ᱦᱟᱞᱠᱟ᱾ ᱱᱚᱣᱟ ᱨᱮ ᱠᱟᱹᱴᱤᱡ ᱪᱩᱞᱩᱝ ᱫᱟᱜ ᱛᱟᱦᱮᱸ ᱞᱮᱱᱟ ᱟᱨ ᱚᱱᱟ ᱵᱷᱤᱛᱤᱨ ᱨᱮ ᱥᱩᱱᱩᱢ ᱫᱩᱞ ᱠᱮᱜ ᱤᱧ, ᱛᱚ ᱚᱱᱟ ᱠᱷᱟᱹᱛᱤᱨ ᱪᱷᱮᱴ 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 ᱨᱟᱠᱟᱵ ᱮᱱᱟ᱾ ᱛᱚ ᱦᱳᱭ, ᱦᱩᱭᱱᱟ ᱱᱚᱣᱟ᱾ ᱟᱨ ᱢᱤᱫᱴᱟᱝ ᱢᱤᱫᱴᱟᱝ ᱠᱟᱛᱮ ᱱᱤᱛᱚᱜ ᱱᱚᱣᱟ ᱵᱟᱹᱭᱥᱟᱹᱧ ᱱᱚᱰᱮ᱾ 7-8 ᱢᱤᱱᱤᱴ ᱜᱟᱱ ᱱᱚᱝᱠᱟ ᱵᱟᱹᱭ ᱵᱟᱹᱭ ᱛᱮ ᱥᱞᱳ, ᱮᱠᱫᱚᱢ ᱥᱞᱳ ᱥᱮᱸᱜᱮᱞ ᱨᱮ ᱚᱱᱟ ᱠᱚᱲᱟᱭᱤᱧ ᱱᱟ᱾ ᱛᱟᱨᱯᱚᱨᱮ ᱠᱤᱪᱷᱩ ᱜᱷᱟᱹᱲᱤᱡ ᱯᱚᱨᱮ ᱩᱞᱴᱟᱹᱭᱤᱧ ᱱᱟ, ᱩᱞᱴᱟᱹ ᱠᱟᱛᱮ ᱛᱟᱨᱯᱚᱨ ᱟᱨ 5-6 ᱢᱤᱱᱤᱴ ᱜᱟᱱ ᱫᱚᱦᱚᱭᱤᱧ ᱱᱟ, ᱛᱟᱨᱯᱚᱨᱮ ᱟᱬᱜᱚᱭᱤᱧ ᱱᱟ᱾ ᱟᱨ ᱱᱚᱣᱟ ᱦᱟᱹᱠᱩ ᱟᱹᱰᱤ ᱱᱚᱨᱚᱢ ᱜᱮᱭᱟ, ᱞᱚᱜᱚᱱ ᱜᱮ ᱦᱩᱭᱩᱜ ᱜᱮᱭᱟ ᱱᱟ᱾ ᱛᱚ ᱪᱚᱞᱚ ᱧᱮᱞ ᱞᱮᱜᱮ ᱵᱚᱱ ᱯᱷᱟᱭᱱᱟᱞ ᱨᱮᱡᱟᱞᱴ ᱪᱮᱫ ᱩᱰᱩᱠᱚᱜ ᱠᱟᱱᱟ᱾ ᱛᱚ ᱱᱤᱛᱚᱜ 7-8 ᱢᱤᱱᱤᱴ ᱜᱟᱱ ᱦᱩᱭ ᱠᱟᱱᱟ᱾ ᱛᱚ ᱱᱚᱣᱟ ᱱᱤᱛᱚᱜ ᱠᱷᱩᱞᱟᱹ ᱠᱟᱛᱮ ᱯᱟᱞᱴᱟᱭᱤᱧ᱾ ᱮᱠᱫᱚᱢ ᱵᱟᱹᱭ ᱵᱟᱹᱭ ᱛᱮ ᱠᱚᱨᱟᱣ ᱦᱩᱭᱩᱜᱼᱟ, ᱵᱟᱝᱠᱷᱟᱱ ᱫᱚ ᱯᱩᱨᱟᱹ ᱨᱟᱹᱯᱩᱫᱚᱜᱼᱟ ᱱᱟ᱾ ᱟᱨ ᱦᱳᱭ, ᱱᱚᱣᱟ ᱫᱚ ᱠᱟᱭᱨᱟ ᱥᱟᱠᱟᱢ ᱵᱚᱫᱚᱞ ᱛᱮ ᱡᱩᱫᱤ ᱥᱟᱥᱟᱝ ᱥᱟᱠᱟᱢ ᱦᱩᱭᱩᱜᱼᱟ ᱥᱮ, ᱛᱚᱵᱮ ᱱᱚᱣᱟ ᱨᱮᱱᱟᱜ ᱢᱟᱱᱮ ᱥᱚᱴᱟ ᱟᱨ ᱯᱷᱞᱮᱵᱟᱨᱴᱟ ᱟᱨᱚ ᱫᱤᱜᱩᱱ ᱦᱩᱭᱩᱜ ᱜᱮᱭᱟ᱾ ᱢᱮᱱᱠᱷᱟᱱ ᱥᱟᱥᱟᱝ ᱥᱟᱠᱟᱢ ᱫᱚ ᱱᱚᱰᱮ ᱚᱠᱟᱨᱮ ᱧᱟᱢᱟᱹᱧ, ᱚᱱᱟ ᱠᱷᱟᱹᱛᱤᱨ ᱠᱟᱭᱨᱟ ᱥᱟᱠᱟᱢ ᱛᱮ ᱠᱚᱨᱟᱣ ᱤᱧ ᱱᱟᱦᱟᱜ᱾ ᱛᱚ ᱯᱮᱭᱟ ᱱᱤᱛᱚᱜ ᱵᱟᱹᱭᱥᱟᱹ ᱠᱟᱹᱧ, ᱟᱨ ᱵᱟᱨᱭᱟ ᱵᱟᱹᱠᱤ ᱢᱮᱱᱟᱜ ᱜᱮᱭᱟ ᱱᱟᱦᱟᱜ᱾ ᱛᱚ ᱱᱚᱣᱟ ᱠᱚᱢᱯᱞᱤᱴ ᱞᱮᱠᱷᱟᱱ ᱜᱮ ᱤᱧᱟᱹᱜ ᱨᱮᱥᱤᱯᱤ ᱠᱚᱢᱯᱞᱤᱴᱚᱜᱼᱟ ᱱᱟᱦᱟᱜ᱾ ᱟᱨ ᱫᱟᱠᱟ ᱠᱚᱫᱚ ᱡᱷᱚᱛᱚ ᱤᱥᱤᱱ ᱦᱩᱭ ᱠᱟᱹᱧ, ᱡᱟᱥᱴ ᱱᱚᱣᱟ ᱱᱤᱭᱮ ᱛᱮ ᱧᱩᱨ ᱟᱠᱟᱱᱟᱹᱧ᱾ ᱟᱨ ᱡᱟᱹᱥᱛᱤ ᱛᱮᱦᱮᱧ ᱫᱚ ᱪᱮᱫ ᱫᱚ ᱵᱟᱝ ᱠᱚᱨᱟᱣ ᱤᱧ, ᱠᱷᱟᱹᱞᱤ ᱫᱟᱠᱟ ᱟᱨ ᱱᱚᱣᱟ ᱜᱮ ᱠᱚᱨᱟᱣ ᱠᱟᱹᱧ, ᱟᱨ ᱪᱮᱫ ᱫᱚ ᱵᱟᱝᱟ᱾ ᱟᱨ ᱥᱳᱱᱟ ᱦᱮᱡ ᱞᱮᱠᱷᱟᱱ ᱡᱚᱢᱟᱞᱤᱧ ᱱᱟᱦᱟᱜ᱾ ᱱᱤᱛᱚᱜ ᱤᱧ ᱛᱩᱯᱩ ᱵᱟᱲᱟ ᱞᱮᱜᱤᱧ, ᱠᱟᱹᱴᱤᱡ ᱪᱩᱞᱩᱝ ᱛᱩᱯᱩ ᱵᱟᱝ ᱛᱩᱯᱩ ᱠᱟᱹᱱᱟᱹᱧ᱾ ᱛᱚ ᱛᱩᱯᱩ ᱵᱟᱲᱟ ᱠᱟᱛᱮ ᱛᱟᱨᱯᱚᱨ ᱥᱳᱱᱟ ᱦᱮᱡ ᱞᱮᱠᱷᱟᱱ ᱛᱟᱨᱯᱚᱨ ᱢᱤᱫ ᱥᱟᱶᱛᱮ ᱡᱚᱢ ᱥᱚᱢᱚᱭ ᱨᱮ ᱦᱤᱡᱩᱜ ᱠᱟᱱᱟᱞᱤᱧ ᱱᱟᱦᱟᱜ᱾ ᱥᱳᱱᱟ ᱦᱚᱸ ᱦᱮᱡ ᱥᱮᱴᱮᱨ ᱟᱠᱟᱱᱟᱭ ᱟᱨ ᱤᱧᱟᱹᱜ ᱱᱚᱣᱟ ᱪᱚᱸᱫᱟ ᱦᱚᱸ ᱠᱚᱢᱯᱞᱤᱴ᱾ ᱱᱤᱛᱚᱜ ᱩᱱᱤ ᱠᱟᱴᱤᱝ ᱠᱚᱨᱟᱣᱮᱫ ᱟᱭ᱾ ᱟᱡ ᱫᱚ ᱵᱟᱭ ᱡᱚᱢᱟᱭ, ᱦᱚᱲᱢᱚ ᱠᱷᱟᱨᱟᱯᱚᱜ ᱠᱟᱱ ᱛᱟᱭᱟ᱾ ᱵᱟᱝ, ᱡᱚᱢᱟᱹᱧ, ᱢᱤᱫᱴᱟᱝ ᱦᱚᱭᱛᱳ ᱡᱚᱢᱟᱹᱧ᱾ ᱟᱨ ᱮᱠᱴᱩ ᱢᱟᱱᱮ, ᱪᱮᱫ ᱞᱟᱹᱭ ᱜᱮᱭᱟ ᱠᱚ, ᱱᱚᱣᱟ ᱮᱢ ᱟᱠᱟᱫᱟᱹᱧ᱾ ᱟᱪᱪᱷᱟ, ᱱᱚᱣᱟ ᱪᱚᱸᱫᱟ ᱨᱮᱱᱟᱜ ᱢᱟᱱᱮ ᱨᱮᱥᱤᱯᱤ ᱧᱩᱛᱩᱢ ᱫᱚ ᱪᱮᱫ? ᱵᱟᱝ ᱵᱟᱰᱟᱭ᱾ ᱟᱞᱮ ᱦᱟᱹᱠᱩ ᱞᱟᱫ ᱴᱟᱭᱤᱯ ᱟᱨᱠᱤ᱾ ᱞᱟᱫ, ᱞᱟᱫ, ᱦᱳᱭ᱾ ᱪᱮᱫ ᱱᱚᱣᱟ ᱤᱨᱪᱤᱧ ᱠᱤ? ᱦᱟᱞᱠᱟ ᱠᱟᱛᱮ᱾ ᱯᱨᱚᱛᱷᱚᱢ ᱨᱮᱜᱮ ᱩᱱᱤ ᱞᱟᱹᱭ ᱟᱠᱟᱭ ᱡᱮ ᱵᱮᱥ ᱵᱟᱝ ᱵᱩᱡᱷᱟᱹᱜ ᱠᱟᱱᱟ, ᱢᱟᱱᱮ ᱵᱮᱥ ᱵᱟᱝ ᱦᱩᱭ ᱟᱠᱟᱱᱟ᱾ ᱤᱧ ᱞᱟᱹᱭ ᱠᱤ ᱵᱮᱥ ᱦᱩᱭᱮᱱ ᱵᱟᱝ ᱦᱩᱭᱮᱱ, ᱢᱚᱱᱮ ᱢᱚᱱᱮ ᱵᱷᱟᱹᱵᱤᱭᱟᱹᱧ, ᱡᱚᱢ ᱢᱟ ᱧᱟᱢᱮ ᱥᱮ᱾ ᱢᱚᱥᱞᱟ ᱠᱟᱹᱴᱤᱡ ᱪᱩᱞᱩᱝ ᱠᱚᱢ ᱟᱠᱟᱱᱟ᱾ ᱦᱳᱭ᱾ ᱵᱟᱠᱷᱟᱱ ᱤᱥᱤᱱ ᱟᱠᱟᱱᱟ ᱠᱚ᱾ ᱢᱟᱱᱮ ᱥᱤᱡᱷᱟᱹᱣ᱾ ᱴᱷᱤᱠ ᱴᱷᱟᱠ ᱦᱩᱭ ᱟᱠᱟᱱᱟ᱾ ᱞᱟᱫ ᱛᱚ ᱱᱚᱝᱠᱟ ᱜᱮᱭᱟ ᱠᱚ, ᱠᱟᱹᱴᱤᱡ ᱪᱩᱞᱩᱝ ᱟᱨ ᱢᱚᱥᱞᱟ ᱮᱢ ᱠᱟᱛᱮ ᱛᱟᱦᱮᱸ ᱞᱮᱱᱟ, ᱢᱟᱱᱮ ᱢᱚᱥᱞᱟ ᱮᱢ ᱛᱟᱦᱮᱸ ᱞᱮᱱᱟ᱾ ᱦᱮᱸ᱾ ᱯᱩᱨᱟᱹ ᱴᱷᱤᱠ ᱜᱮᱭᱟ, ᱢᱟᱱᱮ ᱞᱟᱫ ᱦᱤᱥᱟᱹᱵ ᱛᱮᱫᱚ ᱯᱩᱨᱟᱹ ᱯᱟᱨᱯᱷᱮᱠᱴ ᱜᱮᱭᱟ᱾ ᱠᱟᱹᱴᱤᱡ ᱪᱩᱞᱩᱝ ᱢᱚᱥᱞᱟ ᱰᱤᱢᱟᱱᱰ ᱛᱟᱦᱮᱸ ᱞᱮᱱᱟ, ᱞᱟᱫ ᱨᱮ ᱠᱟᱹᱴᱤᱡ ᱪᱩᱞᱩᱝ ᱢᱚᱥᱞᱟ ᱛᱟᱦᱮᱸ ᱫᱚᱨᱠᱟᱨ ᱥᱮ᱾ ᱥᱟᱹᱜᱩᱱ ᱥᱤᱝᱜᱟᱨ ᱮᱱᱟᱝ ᱢᱟ ᱧᱮᱞ ᱠᱮᱜᱼᱟ ᱯᱮ, ᱡᱚᱢᱮᱫ ᱛᱟᱦᱮᱱᱮ, ᱡᱚᱢ ᱯᱚᱨᱮ ᱟᱨ ᱵᱟᱹᱞᱤᱧ ᱦᱮᱡ ᱞᱮᱱᱟᱞᱤᱧ, ᱟᱨ ᱤᱧᱟᱹᱜ ᱦᱚᱸ ᱢᱚᱱᱮ ᱠᱟᱹᱴᱤᱡ ᱜᱚᱥᱚᱭᱮᱱᱟ, ᱩᱱᱟᱹᱜ ᱢᱮᱦᱱᱚᱛ ᱠᱟᱛᱮ ᱵᱮᱱᱟᱣ ᱞᱤᱧ᱾ ᱢᱮᱱᱠᱷᱟᱱ ᱚᱱᱠᱟ ᱦᱩᱭᱩᱜ ᱜᱮᱭᱟ, ᱛᱟᱞᱟ ᱛᱟᱞᱟ ᱨᱮ ᱚᱱᱠᱟ ᱦᱩᱭᱩᱜ ᱜᱮᱭᱟ᱾ ᱪᱮᱫ ᱚᱱᱠᱟ ᱵᱟᱝᱟ᱾ ᱟᱫᱚ ᱟᱨ ᱢᱤᱫᱴᱟᱝ ᱦᱟᱹᱠᱩ ᱛᱟᱦᱮᱸ ᱞᱮᱱᱟ, ᱚᱠᱟ ᱡᱮ ᱫᱮᱠᱷᱟ ᱠᱮᱫ ᱯᱮ, ᱩᱱᱤ ᱫᱚ ᱞᱟᱹᱭᱟᱭ, "ᱜᱟᱯᱟ ᱠᱤᱱᱛᱩ ᱚᱱᱠᱟ ᱟᱞᱚᱢ ᱮᱠᱥᱯᱮᱨᱤᱢᱮᱱᱴᱟ, ᱜᱟᱯᱟ ᱠᱤᱱᱛᱩ ᱱᱚᱨᱢᱟᱞ ᱩᱛᱩ ᱜᱮ ᱵᱮᱱᱟᱣ ᱠᱟᱛᱮ ᱮᱢᱟᱭᱟᱢ᱾" ᱛᱚ ᱱᱤᱛᱚᱜ ᱟᱯᱮ ᱱᱤᱛᱚᱜ ᱩᱱᱤ ᱯᱟᱠᱟ ᱵᱩᱫᱷᱤ ᱠᱚᱨᱟᱣ ᱟᱠᱟᱫ, ᱯᱟᱠᱟ ᱢᱟᱱᱮ ᱡᱮᱱᱛᱮ ᱞᱟᱹᱭᱟ ᱠᱚᱨᱟᱢᱚᱛᱤ, ᱥᱟᱬᱟᱜᱤᱨᱤ, ᱥᱟᱬᱟᱜᱤᱨᱤ ᱵᱟᱠᱚ ᱞᱟᱹᱭ ᱜᱮᱭᱟ ᱠᱚ᱾ ᱱᱟᱣᱟ ᱱᱟᱣᱟ ᱡᱤᱱᱤᱥ ᱴᱨᱟᱭ ᱛᱟᱹᱨᱤ, ᱮᱠᱪᱩᱭᱮᱞᱤ ᱚᱱᱠᱟ ᱦᱩᱭᱩᱜ ᱜᱮᱭᱟ, ᱵᱮᱥ ᱜᱮ ᱦᱩᱭ ᱞᱮᱱᱟ᱾ ᱵᱟᱲᱟᱭ ᱜᱮᱭᱟ, ᱤᱧ ᱫᱚ ᱵᱟᱲᱟᱭ ᱜᱤᱭᱟᱹᱧ, ᱞᱟᱫ ᱫᱚ ᱵᱟᱲᱟᱭ ᱜᱤᱭᱟᱹᱧ, ᱡᱩᱫᱤ ᱵᱟᱢ ᱵᱟᱲᱟᱭᱟ ᱠᱩᱞᱤ ᱠᱮᱭᱟ ᱠᱚ, ᱱᱚᱰᱮ ᱟᱭᱳ ᱢᱮᱱᱟᱭᱟ, ᱦᱟᱱᱛᱮ ᱨᱮ ᱟᱭᱳ ᱢᱟ ᱚᱱᱠᱟ ᱜᱮ ᱵᱮᱱᱟᱣ ᱜᱮᱭᱟ ᱠᱚ, ᱟᱞᱮ ᱢᱟ ᱚᱱᱠᱟ ᱜᱮ ᱵᱮᱱᱟᱣ ᱜᱮᱭᱟᱞᱮ᱾ ᱮᱠᱪᱩᱭᱮᱞᱤ ᱢᱮᱱ ᱠᱟᱛᱮ ᱠᱟᱱᱟ, ᱤᱧ ᱥᱩᱱᱩᱢᱴᱟ ᱠᱷᱩᱵ ᱠᱚᱢ ᱜᱮ ᱮᱢ ᱞᱤᱧ, ᱥᱩᱱᱩᱢ ᱮᱠᱫᱚᱢ ᱜᱮ ᱵᱟᱝ ᱮᱢ ᱞᱤᱧ, ᱥᱩᱱᱩᱢ ᱟᱨ ᱠᱟᱹᱴᱤᱡ ᱡᱷᱟᱞ ᱮᱢ ᱞᱮᱠᱷᱟᱱ ᱜᱮ ᱦᱩᱭ ᱠᱚᱜᱼᱟ᱾ ᱛᱚ ᱡᱟᱭᱦᱳᱠ, ᱚᱠᱟ ᱟᱞᱚᱢ ᱠᱩᱞᱟᱢ᱾ ᱛᱚ ᱱᱤᱛᱚᱜ ᱥᱤᱸᱜᱮᱞ ᱵᱮᱲᱟ ᱨᱮ ᱱᱤᱛᱚᱜ ᱫᱚ ᱱᱩᱭ ᱦᱮᱡ ᱠᱟᱱᱟᱭ ᱠᱟᱹᱢᱤ ᱠᱷᱚᱱ, ᱯᱩᱨᱟᱹ ᱪᱷᱩᱴᱤ ᱠᱟᱛᱮ ᱱᱤᱛᱚᱜ ᱩᱰᱩᱠᱚᱜ ᱠᱟᱱᱟᱞᱤᱧ ᱠᱟᱹᱴᱤᱡ ᱪᱩᱞᱩᱝ ᱢᱟᱨᱠᱮᱴ ᱥᱮᱱ᱾ ᱢᱟᱨᱠᱮᱴ ᱵᱚᱞᱛᱮ ᱨᱤᱞᱟᱭᱮᱱᱥ ᱪᱟᱞᱟᱜ ᱠᱟᱱᱟᱞᱤᱧ᱾ ᱟᱨ ᱮᱭ ᱡᱮ, ᱟᱨ ᱨᱤᱞᱟᱭᱮᱱᱥ ᱨᱮ ᱪᱮᱫ ᱟᱨ ᱵᱷᱤᱰᱤᱭᱳ ᱠᱚᱨᱟᱭᱞᱤᱧ, ᱚᱸᱰᱮ ᱱᱮᱛᱟᱨ ᱫᱤᱱ ᱵᱟᱠᱚ ᱵᱷᱤᱰᱤᱭᱳ ᱠᱚᱨᱟᱣ ᱦᱚᱪᱚᱭᱮᱫᱼᱟ ᱠᱚ᱾ ᱛᱚ ᱱᱤᱛᱚᱜ ᱨᱤᱞᱟᱭᱮᱱᱥ ᱨᱮ ᱩᱰᱩᱠᱚᱜ ᱠᱟᱱᱟᱞᱤᱧ, ᱨᱤᱞᱟᱭᱮᱱᱥ ᱠᱷᱚᱱ ᱠᱤᱪᱷᱩ ᱜᱨᱚᱥᱟᱨᱤ ᱥᱟᱢᱟᱱ ᱠᱚ ᱠᱤᱨᱤᱧ ᱨᱮᱱᱟᱜ ᱢᱮᱱᱟᱜᱼᱟ, ᱛᱚ ᱚᱱᱟ ᱠᱚ ᱠᱤᱨᱤᱧ ᱠᱟᱛᱮ ᱛᱟᱨᱯᱚᱨ ᱨᱩᱣᱟᱹᱲ ᱠᱟᱱᱟᱞᱤᱧ ᱱᱟᱦᱟᱜ᱾ ᱪᱚᱞᱚ᱾ ᱢᱟᱨᱠᱮᱴ ᱠᱷᱚᱱ ᱦᱮᱡ ᱨᱩᱣᱟᱹᱲ ᱮᱱᱟᱞᱤᱧ ᱟᱨ ᱠᱤᱪᱷᱩ ᱜᱨᱚᱥᱟᱨᱤ ᱥᱟᱢᱟᱱ ᱜᱮ ᱟᱹᱜᱩ ᱨᱮᱱᱟᱜ ᱛᱟᱦᱮᱸ ᱞᱮᱱᱟ, ᱚᱱᱟ ᱠᱚ ᱟᱹᱜᱩ ᱦᱩᱭ ᱠᱮᱜᱼᱟ ᱞᱤᱧ᱾ ᱟᱨ ᱧᱮᱞ ᱫᱟᱲᱮᱭᱟᱜ ᱠᱟᱱᱟ ᱯᱮ, ᱱᱩᱭ ᱮᱢᱚᱱ ᱜᱮ ᱞᱟᱸᱜᱟ ᱪᱟᱵᱟ ᱟᱠᱟᱱᱟᱭ᱾ ᱱᱤᱛᱚᱜ ᱫᱚ ᱢᱩᱵᱷᱤ ᱧᱮᱞᱮᱜᱼᱟᱭ᱾ ᱟᱨ ᱦᱮᱱᱟᱝ ᱢᱟ ᱞᱟᱹᱭ ᱞᱮᱫ ᱯᱮᱭᱟᱹᱧ, ᱪᱚᱸᱫᱟ ᱢᱟ ᱠᱷᱟᱥ ᱵᱟᱝ ᱦᱩᱭ ᱞᱮᱱᱟ, ᱚᱱᱟ ᱠᱷᱟᱹᱛᱤᱨ ᱛᱮ ᱰᱤᱢᱟᱱᱰ ᱟᱠᱟᱫᱟᱭ ᱡᱮ ᱵᱮᱥ ᱞᱮᱠᱟ ᱱᱤᱛᱚᱜ ᱠᱟᱹᱴᱤᱡ ᱪᱩᱞᱩᱝ ᱡᱤᱞ ᱟᱨ ᱫᱟᱠᱟ ᱵᱮᱱᱟᱣ ᱠᱟᱛᱮ ᱮᱢᱟᱹᱧ ᱢᱮ᱾ ᱛᱚ ᱚᱱᱟ ᱠᱷᱟᱹᱛᱤᱨ ᱛᱮ ᱤᱧ ᱪᱚᱸᱫᱟ ᱪᱷᱩᱴᱟᱹᱣ ᱠᱟᱱᱟᱹᱧ᱾ ᱟᱨ ᱪᱮᱫ ᱢᱩᱵᱷᱤ ᱧᱮᱞᱮᱜᱼᱟᱢ? ᱪᱮᱫ ᱢᱩᱵᱷᱤ? World War Z. World War, ᱵᱷᱩᱛᱟᱜ ᱥᱮ? ᱵᱟᱝ, ᱵᱟᱝ, ᱢᱤᱫᱴᱤᱡ ᱵᱷᱟᱭᱨᱟᱥ ᱨᱮᱱᱟᱜ᱾ ᱚ ᱦᱚᱸ᱾ ᱟᱨ ᱵᱟᱲᱟᱭ ᱜᱮᱭᱟ ᱯᱮ, ᱱᱩᱭ ᱫᱚ ᱢᱩᱵᱷᱤ ᱧᱮᱞ ᱟᱹᱰᱤ ᱡᱳᱨ ᱠᱩᱥᱤ ᱜᱮᱭᱟᱭ, ᱛᱚ ᱩᱱᱤ ᱧᱮᱞᱮᱜᱼᱟᱭ ᱱᱟᱦᱟᱜ᱾ ᱟᱨ ᱤᱧ ᱫᱚ ᱪᱷᱩᱴᱟᱹᱣ ᱠᱟᱹᱱᱟᱹᱧ ᱠᱟᱹᱴᱤᱡ ᱪᱚᱸᱫᱟ᱾ ᱟᱨ ᱦᱮᱱᱟᱝ ᱢᱟ ᱯᱷᱞᱚᱯ ᱜᱮ ᱦᱩᱭ ᱞᱮᱱᱟ, ᱩᱱᱟᱹᱜ ᱠᱷᱟᱥ ᱵᱟᱝ ᱦᱩᱭ ᱞᱮᱱᱟ᱾ ᱚᱱᱟ ᱠᱷᱟᱹᱛᱤᱨ ᱛᱮ ᱱᱤᱛᱚᱜ ᱱᱚᱜᱼᱚᱭ ᱱᱚᱰᱮ ᱯᱮᱸᱭᱟᱡᱽ ᱵᱷᱟᱡᱟᱭᱮᱫ ᱟᱹᱧ, ᱱᱚᱜᱼᱚᱭ ᱡᱤᱞ ᱵᱮᱱᱟᱣ ᱤᱧ ᱱᱟᱦᱟᱜ᱾ ᱛᱚ ᱩᱱᱤ ᱞᱟᱹᱜᱤᱫ ᱵᱟᱨᱭᱟ ᱞᱮᱜ ᱯᱤᱥ ᱥᱯᱮᱥᱟᱞ, ᱟᱨ ᱤᱧ ᱫᱚ ᱢᱟᱱᱮ ᱵᱟᱝ ᱡᱚᱢ ᱥᱟᱱᱟᱧ ᱠᱟᱱᱟ᱾ ᱮᱠᱪᱩᱭᱮᱞᱤ ᱤᱧ ᱢᱟ ᱮᱱᱟᱝ ᱡᱚᱢ ᱟᱠᱟᱫ ᱤᱧ ᱛᱚ, ᱢᱟᱱᱮ ᱚᱱᱟ ᱦᱟᱹᱠᱩ ᱡᱚᱢ ᱞᱮᱭᱟᱹᱧ ᱥᱮ, ᱟᱨ ᱢᱟᱱᱮ ᱦᱟᱹᱠᱩ ᱦᱟᱹᱠᱩ ᱜᱮ ᱢᱟᱱᱮ ᱰᱮᱠᱟᱨ ᱦᱤᱡᱩᱜ ᱠᱟᱱᱟ ᱟᱨᱠᱤ᱾ ᱛᱚ ᱟᱨ ᱦᱟᱹᱠᱩ ᱵᱟᱝ ᱡᱚᱢ ᱥᱟᱱᱟᱧ ᱠᱟᱱᱟ, ᱚᱱᱟ ᱠᱷᱟᱹᱛᱤᱨ ᱛᱮ ᱤᱧ ᱱᱚᱣᱟ ᱡᱤᱞ ᱵᱨᱮᱥᱴ ᱯᱤᱥ ᱪᱚᱸᱫᱟ ᱟᱠᱟᱫᱟᱹᱧ᱾ ᱵᱟᱥ ᱱᱚᱣᱟ ᱜᱮ᱾ ᱟᱨ ᱱᱚᱜᱼᱚᱭ ᱫᱟᱠᱟ ᱵᱟᱹᱭᱥᱟᱹᱣ ᱦᱩᱭ ᱠᱟᱹᱧ ᱱᱚᱰᱮ, ᱱᱚᱣᱟ ᱡᱤᱞ ᱯᱨᱤᱯᱟᱨᱮᱥᱚᱱ ᱪᱟᱹᱞᱩᱜ ᱠᱟᱱᱟ᱾ ᱟᱨ ᱱᱚᱜᱼᱚᱭ ᱵᱷᱟᱹᱵᱤ ᱞᱮᱭᱟᱹᱧ ᱱᱚᱣᱟ ᱠᱚ ᱢᱮᱥᱟᱧ ᱱᱟ, ᱵᱷᱟᱹᱵᱤ ᱞᱮᱭᱟᱹᱧ ᱟᱹᱞᱩ ᱯᱷᱩᱞᱠᱚᱯᱤ ᱛᱮ ᱵᱮᱱᱟᱧ ᱱᱟ, ᱛᱟᱨᱯᱚᱨ ᱯᱚᱨᱮ ᱛᱮ ᱵᱷᱟᱹᱵᱤ ᱠᱤᱧ ᱵᱟᱝᱟ, ᱡᱟᱹᱥᱛᱤ ᱟᱹᱞᱩ ᱯᱷᱩᱞᱠᱚᱯᱤ ᱤᱧ ᱢᱟ ᱵᱟᱝ ᱡᱚᱢᱟᱹᱧ, ᱠᱷᱟᱹᱞᱤ ᱩᱱᱤ ᱜᱮ ᱡᱚᱢᱟᱭ, ᱛᱚ ᱩᱱᱤ ᱢᱟ ᱠᱚᱥᱟ ᱜᱮ ᱠᱷᱚᱡᱚᱜ ᱠᱟᱱ ᱛᱟᱦᱮᱸᱫ, ᱛᱚ ᱠᱚᱥᱟ ᱜᱮ ᱵᱮᱱᱟᱣ ᱠᱟᱛᱮ ᱮᱢᱟᱹᱧ ᱱᱟ᱾ ᱛᱚ ᱯᱷᱟᱴᱟᱯᱷᱟᱴ ᱪᱚᱸᱫᱟ ᱞᱟᱹᱜᱤᱫ, ᱛᱟᱨᱯᱚᱨ ᱡᱚᱢ ᱴᱟᱭᱤᱢ ᱨᱮ ᱛᱤᱨᱮ ᱫᱟᱠᱟ ᱮᱢ ᱦᱚᱴᱚ ᱠᱟᱹᱧ, ᱟᱨ ᱱᱩᱭᱟᱜ ᱚᱵᱚᱥᱛᱟ ᱧᱮᱞ ᱛᱟᱭ ᱯᱮ᱾ ᱦᱳᱭ᱾ ᱦᱮᱱᱟᱝ ᱨᱮ ᱞᱟᱹᱭ ᱠᱮᱫ ᱢᱮᱱᱛᱮ ᱞᱩ ᱠᱟᱜ ᱢᱮ᱾ ᱛᱤᱨᱮ? ᱛᱤᱨᱮ? ᱞᱩ ᱠᱟᱛᱮ ᱱᱚᱣᱟ ᱨᱚᱦᱚᱲ ᱪᱟᱵᱟᱭᱮᱱᱟ ᱡᱚᱛᱚ᱾ ᱟᱨ ᱱᱚᱜᱼᱚᱭ ᱵᱮᱱᱟᱣ ᱦᱩᱭ ᱠᱟᱹᱧ ᱡᱤᱞ ᱩᱛᱩ ᱟᱨ ᱱᱚᱜᱼᱚᱭ ᱫᱟᱠᱟ᱾ ᱮᱵᱟᱨ ᱩᱱᱤ ᱜᱮ ᱮᱢ ᱟᱠᱟᱫᱤᱧ ᱮᱱᱟᱝ ᱠᱷᱚᱱ᱾ ᱵᱟᱯᱨᱮ, ᱛᱤᱱᱟᱹᱜ ᱠᱷᱩᱥᱤ! ᱢᱟᱱᱮ ᱱᱤᱡᱮᱨ ᱠᱩᱥᱤ ᱡᱤᱱᱤᱥ ᱠᱚ ᱪᱚᱸᱫᱟ ᱞᱮᱠᱷᱟᱱ, ᱟᱦᱟ, ᱛᱤᱱᱟᱹᱜ ᱟᱹᱰᱤ ᱢᱟᱱᱮ, ᱢᱩᱟᱦ, ᱪᱮᱫ ᱞᱟᱹᱭᱟ ᱠᱚ, ᱫᱩᱞᱟᱹᱲ ᱟᱡ ᱛᱮᱜᱮ ᱚᱰᱚᱠᱚᱜ ᱜᱮᱭᱟ᱾ ᱟᱡ ᱛᱮᱜᱮ, ᱦᱳᱭ᱾ ᱱᱚᱣᱟ ᱱᱤᱛᱚᱜ ᱞᱮᱵᱩ ᱠᱚ ᱮᱢᱮᱜᱼᱟᱭ, ᱛᱟᱨᱯᱚᱨᱮ ᱡᱚᱢᱟᱭ᱾ ᱟᱭᱳ, ᱞᱚᱞᱚ ᱟᱠᱟᱱᱟ᱾ ᱚᱱᱟ ᱞᱮᱵᱩ ᱜᱮ ᱠᱷᱟᱨᱟᱯᱟ᱾ ᱛᱚ ᱯᱩᱨᱟᱹ ᱪᱚᱰᱚᱨ ᱫᱚ ᱚᱠᱚᱭ ᱢᱮᱛᱟ ᱠᱮᱫ ᱢᱮᱭᱟ? ᱯᱨᱚᱛᱷᱚᱢ ᱨᱮᱜᱮ ᱯᱟᱠᱟᱣ ᱠᱟᱛᱮ᱾ ᱟᱨ ᱫᱟᱠᱟ ᱢᱮᱱᱟᱜᱼᱟ? ᱟᱨ ᱠᱟᱹᱴᱤᱡ ᱪᱩᱞᱩᱝ ᱢᱮᱱᱟᱜᱼᱟ᱾ ᱡᱤᱞ ᱫᱚ ᱥᱤᱵᱤᱞᱟ᱾ ᱵᱟᱝ, ᱡᱤᱞ ᱫᱚ᱾ ᱤᱧᱟᱹᱜ ᱩᱛᱩ ᱴᱷᱤᱠ ᱜᱮᱭᱟ? ᱩᱱᱤ ᱪᱤᱠᱟᱹ ᱠᱮᱜᱼᱟᱭ, ᱱᱤᱛᱚᱜ ᱫᱚ ᱚᱱᱟ ᱞᱮᱵᱩ ᱴᱟ ᱪᱚᱰᱚᱨ ᱦᱩᱭ ᱠᱮᱜᱼᱟᱭ᱾ ᱟᱨ ᱞᱮᱵᱩ ᱮᱢᱟ ᱠᱟᱛᱮ ᱪᱮᱫ ᱚᱱᱟ ᱫᱚ, ᱟᱫᱚ ᱠᱟᱹᱴᱤᱡ ᱠᱟᱹᱴᱤᱡ ᱠᱟᱛᱮ ᱫᱟᱠᱟ ᱨᱮ ᱠᱟᱹᱴᱤᱡ ᱠᱟᱹᱴᱤᱡ ᱮᱢ ᱜᱮᱭᱟ ᱠᱚ, ᱩᱱᱤ ᱫᱚ ᱯᱩᱨᱟᱹ ᱢᱤᱫ ᱡᱮᱠᱷᱟ ᱨᱮᱜᱮ ᱮᱢ ᱦᱩᱭ ᱠᱮᱜᱼᱟ᱾ ᱞᱟᱫ ᱫᱚ ᱦᱤᱱᱟᱹᱝ ᱵᱟᱝ ᱠᱷᱟᱥ ᱛᱟᱦᱮᱸ ᱞᱮᱱᱟ, ᱠᱤᱱᱛᱩ ᱩᱱᱤ ᱞᱟᱹᱭ ᱟᱠᱟᱫᱤᱧᱟᱭ, ᱯᱨᱚᱢᱤᱥ ᱟᱠᱟᱫ ᱡᱮ ᱟᱨ ᱡᱟ ᱵᱮᱥ ᱞᱮᱠᱟ ᱵᱮᱱᱟᱣ ᱠᱟᱛᱮ ᱮᱢᱟᱹᱧᱟᱭ᱾ ᱟᱨ ᱡᱤᱞ ᱫᱚ ᱩᱛᱩ ᱫᱚ ᱩᱱᱤ ᱛᱟᱦᱚᱞᱮ ᱵᱮᱥ ᱜᱮ ᱵᱮᱱᱟᱣ ᱜᱮᱭᱟᱭ᱾ ᱦᱩᱰᱤᱧ ᱥᱟ ᱵᱞᱚᱜ ᱛᱟᱦᱮᱸ ᱞᱮᱱᱟ, ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫ ᱫᱟᱹᱧ᱾ ᱟᱨ ᱟᱥᱟᱜ ᱤᱧ ᱵᱷᱤᱰᱤᱭᱳ ᱟᱯᱮ ᱮᱠᱪᱩᱭᱮᱞᱤ ᱪᱮᱫ ᱞᱟᱹᱭᱟ ᱠᱚ, ᱮᱠᱥᱟᱭᱤᱴᱢᱮᱱᱴ ᱨᱮ ᱟᱨ ᱱᱚᱣᱟ ᱵᱷᱤᱰᱤᱭᱳ ᱫᱚ ᱱᱚᱰᱮ ᱜᱮ ᱢᱩᱪᱟᱹᱫᱮᱜᱼᱟ ᱞᱤᱧ᱾ ᱟᱥᱟᱭᱟᱹᱧ ᱵᱷᱤᱰᱤᱭᱳ ᱠᱩᱥᱤᱭᱟᱜᱼᱟ ᱯᱮ, ᱟᱨ ᱚᱠᱚᱭ ᱠᱚᱯᱮ ᱱᱟᱣᱟ ᱦᱮᱡ ᱟᱠᱟᱱᱟ ᱯᱮ, ᱥᱟᱵᱥᱠᱨᱟᱭᱤᱵ ᱦᱚᱴᱚ ᱠᱟᱜ ᱯᱮ, ᱟᱨ ᱞᱟᱭᱤᱠ, ᱠᱚᱢᱮᱱᱴ, ᱥᱮᱭᱟᱨ᱾ ᱛᱚ ᱢᱟ ᱛᱚᱵᱮ, ᱱᱚᱣᱟ ᱵᱷᱤᱰᱤᱭᱳ ᱫᱚ ᱱᱚᱰᱮ ᱢᱩᱪᱟᱹᱫᱮᱜᱼᱟ ᱞᱤᱧ᱾ ᱵᱟᱭ ᱵᱟᱭ, ᱴᱟᱴᱟ, ᱫᱮᱠᱷᱟ ᱟᱵᱚᱱ ᱱᱮᱠᱥᱴ ᱵᱷᱤᱰᱤᱭᱳ ᱨᱮ᱾ ᱜᱩᱰ ᱱᱟᱭᱤᱴ᱾ ᱥᱟᱹᱜᱩᱱ ᱧᱤᱫᱟᱹ ᱡᱚᱛᱚ ᱠᱚᱜᱮ᱾ ᱤᱧᱟᱹᱜ ᱛᱚᱨᱚᱯ ᱜᱩᱰ ᱱᱟᱭᱤᱴ᱾